ᱛᱚ ᱦᱮᱞᱳ ᱜᱟᱛᱮ ᱠᱚ, ᱤᱧ ᱥᱮᱫ ᱠᱷᱚᱱ ᱥᱟᱱᱟᱢ ᱠᱚᱜᱮ ᱡᱚᱦᱟᱨ, ᱱᱚᱣᱟ ᱥᱮᱛᱟᱜ ᱡᱚᱦᱟᱨ, ᱴᱷᱤᱠ ᱜᱮᱭᱟ᱾ ᱛᱚ ᱛᱤᱦᱤᱧ ᱦᱚᱸ ᱟᱭᱢᱟ ᱫᱤᱱ ᱵᱟᱫ ᱤᱧ ᱦᱮᱡ ᱠᱟᱱᱟ ᱱᱚᱛᱮ ᱜᱷᱩᱢᱟᱹ, ᱚᱠᱟ ᱫᱚ ᱞᱟᱦᱟᱛᱮ ᱫᱟᱹᱫᱟᱹᱲ ᱞᱮ ᱦᱤᱡᱩᱜ ᱠᱟᱱ ᱛᱟᱦᱮᱸᱫ᱾ ᱛᱚ ᱟᱥᱚᱜ ᱠᱟᱹᱱᱟᱹᱧ ᱟᱯᱮ ᱦᱚᱸ ᱟᱹᱰᱤ ᱢᱚᱡᱽ ᱵᱟᱲᱟ ᱜᱮ ᱢᱮᱱᱟᱜ ᱯᱮᱭᱟ, ᱵᱟᱹᱲᱦᱤᱭᱟᱹ ᱜᱮ ᱢᱮᱱᱟᱜ ᱯᱮᱭᱟ᱾ ᱛᱚ ᱪᱮᱫ ᱠᱚ ᱢᱮᱱᱟ, ᱟᱭᱢᱟ ᱫᱤᱱ ᱵᱟᱫ ᱤᱧ ᱦᱮᱡ ᱠᱟᱱᱟ ᱱᱚᱛᱮ ᱫᱟᱹᱫᱟᱹᱲ, ᱴᱷᱤᱠ ᱜᱮᱭᱟ, ᱚᱲᱟᱜ ᱠᱷᱚᱡ, ᱳ ᱥᱚᱨᱤ, ᱫᱟᱹᱫᱟᱹᱲ ᱫᱚ ᱵᱟᱝ, ᱫᱟᱬᱟᱱᱤᱧ ᱦᱮᱡ ᱠᱟᱱᱟ, ᱴᱷᱤᱠ ᱜᱮᱭᱟ᱾ ᱞᱟᱦᱟᱛᱤᱧ ᱦᱤᱡᱩᱜ ᱠᱟᱱ ᱛᱟᱦᱮᱸᱫ ᱫᱟᱹᱫᱟᱹᱲ, ᱟᱫᱚ ᱵᱟᱹᱜᱤ ᱠᱟᱹᱫᱟᱹᱧ ᱯᱤᱪᱷᱮ ᱫᱚ, ᱟᱨ ᱱᱤᱛᱤᱧ ᱦᱮᱡ ᱠᱟᱱᱟ ᱫᱟᱬᱟᱱ ᱱᱚᱛᱮ᱾ ᱟᱭᱢᱟ ᱫᱤᱱ ᱵᱟᱫ ᱤᱧ ᱦᱮᱡ ᱠᱟᱱᱟ, ᱢᱚᱴᱟᱢᱩᱴᱤ 3-4 ᱥᱟᱞ ᱵᱟᱫ ᱤᱧ ᱦᱮᱡ ᱠᱟᱱᱟ᱾ ᱛᱚ ᱱᱚᱛᱮᱱᱟᱜ ᱞᱳᱠᱮᱥᱚᱱ ᱧᱮᱞ ᱫᱟᱲᱮᱭᱟᱜ ᱠᱟᱱᱟ ᱯᱮ, ᱛᱤᱱᱟᱹᱜ ᱢᱚᱡᱽ ᱧᱮᱞᱚᱜ ᱠᱟᱱᱟ᱾ ᱧᱮᱞ ᱯᱮ, ᱛᱩᱲᱤ ᱵᱟᱦᱟ ᱮᱠᱫᱚᱢ ᱛᱤᱱᱟᱹᱜ ᱵᱟᱹᱲᱦᱤᱭᱟᱹ ᱧᱮᱞᱚᱜ ᱠᱟᱱᱟ, ᱮᱠᱫᱚᱢ ᱥᱟᱥᱟᱝ ᱜᱮ ᱵᱟᱹᱲᱦᱤᱭᱟᱹ ᱧᱮᱞᱚᱜ ᱠᱟᱱᱟ, ᱛᱤᱱᱟᱹᱜ ᱵᱟᱹᱲᱦᱤᱭᱟᱹ ᱧᱮᱞᱚᱜ ᱠᱟᱱᱟ ᱵᱟᱦᱟ, ᱯᱩᱨᱟᱹ ᱛᱤᱱᱟᱹᱜ ᱢᱚᱡᱽ ᱧᱮᱞᱚᱜ ᱠᱟᱱᱟ᱾ ᱟᱨ ᱱᱤᱛᱚᱜ ᱱᱤᱭᱟᱹ ᱨᱳᱰ ᱨᱮ ᱧᱮᱞ, ᱟᱨ ᱯᱮ ᱧᱮᱞᱮᱫ ᱠᱟᱱᱟ ᱜᱟᱹᱰᱤ ᱠᱚᱫᱚ ᱦᱟᱨ ᱦᱩᱨ ᱮᱠᱫᱚᱢ ᱯᱟᱨᱚᱢᱚᱜ ᱠᱟᱱᱟ, ᱮᱠᱫᱚᱢ ᱨᱳᱰ ᱦᱚᱸ ᱯᱞᱮᱱ ᱜᱮᱭᱟ, ᱧᱮᱞᱮᱫ ᱠᱟᱱᱟ ᱯᱮ᱾ ᱛᱚ ᱱᱟᱣᱟ ᱠᱚ ᱵᱮᱱᱟᱣ ᱠᱟᱫᱟ, ᱚᱱᱟᱛᱮ ᱜᱟᱹᱰᱤ ᱠᱚᱦᱚᱸ ᱠᱚᱲᱟ ᱠᱚ, ᱱᱟᱣᱟ ᱡᱤᱵᱚᱱ ᱠᱚᱲᱟ ᱥᱮ ᱡᱟᱦᱟᱸᱭ ᱦᱚᱲ ᱜᱮ ᱛᱷᱚᱲᱟ ᱜᱟᱱ ᱥᱯᱤᱰ ᱧᱚᱜ ᱠᱚ ᱪᱟᱹᱞᱩᱭ ᱫᱟᱠᱚ, ᱴᱷᱤᱠ ᱜᱮᱭᱟ, ᱮᱠᱫᱚᱢ ᱛᱷᱚᱲᱟ ᱜᱟᱱ ᱨᱟᱯᱛᱟᱨ ᱧᱚᱜ ᱠᱚ ᱪᱟᱹᱞᱩᱭ ᱫᱟᱠᱚ, ᱢᱚᱡᱽ ᱨᱳᱰ ᱤᱭᱟᱹᱛᱮ᱾ ᱛᱚ ᱟᱭᱢᱟ ᱫᱤᱱ ᱵᱟᱫ ᱤᱧ ᱦᱮᱡ ᱮᱱᱟ ᱱᱚᱛᱮ, ᱪᱮᱫ ᱠᱚ ᱢᱮᱱᱟ, ᱚᱲᱟᱜ ᱠᱷᱚᱡ, ᱢᱚᱛᱞᱚᱵ ᱚᱲᱟᱜ ᱠᱷᱚᱡ ᱯᱷᱟᱨᱟᱠ ᱤᱧ ᱦᱮᱡ ᱠᱟᱱᱟ, ᱢᱚᱴᱟᱢᱩᱴᱤ 1.5 ᱠᱤᱞᱳᱢᱤᱴᱟᱨ ᱯᱷᱟᱨᱟᱠ ᱤᱧ ᱦᱮᱡ ᱠᱟᱱᱟ ᱚᱲᱟᱜ ᱠᱷᱚᱡ, ᱴᱷᱤᱠ ᱜᱮᱭᱟ᱾ ᱛᱚ ᱞᱟᱦᱟ ᱫᱚ ᱱᱚᱛᱮ ᱫᱟᱹᱫᱟᱹᱲ ᱞᱮ ᱦᱤᱡᱩᱜ ᱠᱟᱱ ᱛᱟᱦᱮᱸᱫ ᱟᱭᱢᱟ ᱠᱚᱲᱟ, ᱟᱫᱚ ᱱᱮᱛᱟᱨ ᱫᱚ ᱤᱧ ᱫᱚᱧ ᱢᱚᱛᱞᱚᱵ ᱵᱟᱹᱜᱤ ᱠᱮᱫᱟ, 2-3 ᱥᱟᱞ ᱦᱩᱭᱱᱟ ᱵᱟᱹᱜᱤ ᱠᱟᱛᱮᱧ ᱫᱟᱹᱫᱟᱹᱲ᱾ ᱟᱫᱚ ᱱᱚᱛᱮ ᱫᱟᱬᱟ ᱵᱟᱲᱟᱧ ᱦᱮᱡ ᱠᱟᱱᱟ, ᱛᱚ ᱟᱭᱢᱟ ᱫᱤᱱ ᱵᱟᱫ ᱤᱧ ᱥᱳᱪᱟᱣ ᱠᱮᱫᱟ ᱛᱮᱦᱮᱧ ᱫᱚ ᱛᱷᱚᱲᱟ ᱜᱟᱱ ᱫᱟᱬᱟ ᱵᱟᱲᱟᱧ ᱪᱟᱞᱟᱣ ᱞᱮᱱ ᱜᱤᱧ ᱱᱚᱛᱮ, ᱚᱠᱟ ᱫᱚ ᱢᱚᱛᱞᱚᱵ ᱫᱟᱹᱫᱟᱹᱲ ᱞᱮ ᱪᱟᱞᱟᱜ ᱠᱟᱱ ᱛᱟᱦᱮᱸᱫ᱾ ᱛᱚ ᱚᱱᱛᱮ ᱫᱟᱬᱟ ᱵᱟᱲᱟᱧ ᱦᱮᱡ ᱠᱟᱹᱱᱟᱹᱧ᱾ ᱟᱨ ᱪᱮᱫ ᱠᱚ ᱢᱮᱱᱟ, ᱛᱮᱦᱮᱧᱚᱜ ᱫᱤᱱ ᱫᱚ ᱠᱟᱱᱟ ᱟᱯᱠᱟ ᱪᱮᱫ ᱫᱤᱱ, ᱪᱮᱫ ᱞᱮᱠᱟᱧ ᱞᱟᱹᱭ ᱯᱮᱭᱟ, ᱭᱟᱱᱤ ᱚᱱᱠᱟᱱ ᱫᱤᱱ ᱠᱟᱱᱟ ᱜᱟᱛᱮ ᱠᱚ, ᱴᱷᱤᱠ ᱜᱮᱭᱟ᱾ ᱪᱮᱫ ᱵᱚᱞᱮ, ᱱᱤᱛ ᱢᱟ ᱟᱨᱦᱚᱸ ᱛᱷᱚᱲᱟ ᱜᱟᱱ ᱥᱟᱯᱷᱟ ᱧᱚᱜ ᱠᱟᱫᱟ, ᱴᱷᱤᱠ ᱜᱮᱭᱟ᱾ ᱛᱚ ᱢᱤᱫ ᱜᱷᱟᱹᱲᱤ ᱞᱟᱦᱟ, 1-1.5 ᱜᱷᱚᱱᱴᱟ ᱞᱟᱦᱟ ᱚᱱᱠᱟ ᱟᱹᱭᱠᱟᱹᱜ ᱠᱟᱱ ᱛᱟᱦᱮᱸᱫ, ᱪᱮᱫ ᱵᱚᱞᱮ ᱫᱤᱱ ᱥᱚᱢᱚᱭ ᱨᱮ ᱟᱹᱭᱠᱟᱹᱜ ᱠᱟᱱ ᱛᱟᱦᱮᱸᱫ ᱧᱤᱫᱟᱹ ᱞᱮᱠᱟ, ᱮᱠᱫᱚᱢ ᱢᱮᱱᱮᱢ ᱵᱚᱞᱮ ᱧᱤᱫᱟᱹ ᱠᱟᱱᱟ, ᱴᱷᱤᱠ ᱜᱮᱭᱟ᱾ ᱚᱱᱠᱟᱭ ᱠᱩᱲᱦᱟᱹᱣ ᱠᱟᱫᱟ, ᱚᱱᱠᱟᱭ ᱠᱩᱲᱦᱟᱹᱣ ᱠᱟᱫᱟ ᱛᱮᱦᱮᱧ ᱦᱚᱸ, ᱵᱚᱞᱮ ᱚᱠᱚᱭ ᱵᱟᱲᱟᱭ, ᱵᱩᱡᱷᱟᱹᱣ ᱵᱟᱝ ᱧᱟᱢᱚᱜ ᱠᱟᱱᱟ ᱵᱚᱞᱮ ᱪᱟᱸᱫᱚᱭ ᱨᱟᱠᱟᱵ ᱥᱮ ᱵᱟᱭ ᱨᱟᱠᱟᱵ, ᱴᱷᱤᱠᱟᱹᱱᱟ ᱫᱚ ᱵᱟᱝ ᱟᱹᱭᱠᱟᱹᱜ ᱠᱟᱱᱟ ᱪᱟᱸᱫᱚ ᱨᱟᱠᱟᱵ ᱨᱮᱭᱟᱜ ᱫᱚ, ᱴᱷᱤᱠ ᱜᱮᱭᱟ᱾ ᱱᱤᱛᱚᱜ ᱮᱨ ᱢᱚᱴᱟᱢᱩᱴᱤ ᱞᱟᱜᱽᱵᱷᱟᱜᱽ 8:30-9 ᱜᱟᱱ ᱵᱟᱡᱟᱜ ᱠᱟᱱᱟ ᱡᱟᱹᱱᱤᱡ, ᱴᱷᱤᱠ ᱜᱮᱭᱟ᱾ ᱩᱱᱟᱹᱜ ᱴᱟᱭᱤᱢ ᱫᱚ, ᱥᱚᱢᱚᱭ ᱫᱚ ᱩᱱᱟᱹᱜ ᱴᱷᱤᱠᱟᱹᱱ ᱫᱚ ᱵᱟᱹᱧ ᱧᱮᱞ ᱠᱟᱫᱟ, ᱛᱚ ᱮᱱᱨᱮᱦᱚᱸ ᱢᱚᱴᱟᱢᱩᱴᱤ ᱟᱱᱫᱟᱡᱤᱧ ᱞᱟᱹᱭ ᱟᱯᱮ ᱠᱟᱱᱟ, ᱪᱮᱫᱟᱜ ᱢᱤᱫ ᱜᱷᱟᱹᱲᱤ ᱞᱟᱦᱟᱧ ᱧᱮᱞ ᱞᱮᱫᱟ, ᱛᱚ ᱚᱱᱟ ᱦᱤᱥᱟᱹᱵ ᱛᱮᱧ ᱞᱟᱹᱭ ᱫᱟᱲᱮᱭᱟᱜ ᱠᱟᱱᱟ ᱱᱤᱛᱚᱜ 8:30 ᱭᱟ 8:45 ᱜᱟᱱ ᱵᱟᱡᱟᱜ ᱠᱟᱱᱟ, ᱴᱷᱤᱠ ᱜᱮᱭᱟ᱾ ᱛᱚ ᱛᱤᱦᱤᱧᱚᱜ ᱫᱤᱱ ᱫᱚ ᱱᱚᱜᱼᱚᱭ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱥᱮ, ᱮᱠᱫᱚᱢ ᱰᱷᱩᱸᱰᱨᱩ ᱮᱥᱮᱫ ᱠᱟᱫᱟᱭ ᱪᱟᱨᱚ ᱛᱟᱨᱟᱯ, ᱴᱷᱤᱠ ᱜᱮᱭᱟ᱾ ᱮᱠᱫᱚᱢ ᱧᱮᱞ ᱯᱮ, ᱪᱟᱨᱚ ᱛᱟᱨᱟᱯ ᱮᱠᱫᱚᱢ ᱰᱷᱩᱸᱰᱨᱩ ᱮᱥᱮᱫ ᱠᱟᱫᱟᱭ, ᱟᱨᱦᱚᱸ ᱱᱤᱛ ᱫᱚ ᱛᱷᱚᱲᱟᱭ ᱥᱟᱯᱷᱟ ᱧᱚᱜ ᱠᱮᱫᱟᱭ᱾ ᱛᱚ ᱟᱭᱢᱟ ᱫᱤᱱ ᱵᱟᱫ ᱱᱚᱛᱮᱧ ᱦᱮᱡ ᱠᱟᱹᱱᱟᱹᱧ ᱟᱨ ᱱᱚᱛᱮᱱᱟᱜ ᱞᱳᱠᱮᱥᱚᱱ ᱱᱚᱝᱠᱟᱧ ᱩᱫᱩᱜ ᱯᱮ ᱠᱟᱱᱟ, ᱧᱮᱞ ᱯᱮ᱾ ᱪᱮᱫ ᱠᱚ ᱢᱮᱱᱟᱜᱼᱟ ᱱᱚᱛᱮᱱᱟᱜ ᱞᱳᱠᱮᱥᱚᱱ ᱨᱮ᱾ ᱧᱮᱞ ᱯᱮ, ᱟᱨ ᱱᱚᱜᱼᱚᱭ ᱱᱚᱛᱮ ᱢᱮᱱᱟᱜ ᱛᱟᱞᱮᱭᱟ ᱢᱤᱫᱴᱮᱡ, ᱪᱮᱫ ᱠᱚ ᱢᱮᱛᱟᱜᱼᱟ, ᱵᱟᱸᱫᱷ ᱞᱮᱠᱟ ᱢᱮᱱᱟᱜ ᱛᱟᱞᱮᱭᱟ᱾ ᱟᱨ ᱱᱚᱰᱮ ᱱᱚᱣᱟ ᱵᱟᱸᱫᱷ ᱨᱮᱱᱟᱜ ᱫᱟᱜ ᱛᱮᱜᱮ ᱦᱟᱱᱮ ᱵᱟᱹᱭᱦᱟᱹᱲ ᱡᱚ ᱧᱮᱞᱚᱜ ᱠᱟᱱᱟ, ᱴᱷᱤᱠ ᱜᱮᱭᱟ, ᱚᱱᱟ ᱵᱟᱹᱭᱦᱟᱹᱲ ᱠᱚᱞᱮ ᱯᱟᱴᱟᱜ ᱠᱟᱱᱟᱞᱮ᱾ ᱱᱚᱛᱮᱱᱟᱜ ᱞᱳᱠᱮᱥᱚᱱ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱮ, ᱛᱤᱱᱟᱹᱜ ᱢᱚᱡᱽ ᱧᱮᱞᱚᱜ ᱠᱟᱱᱟ᱾ ᱟᱨ ᱜᱟᱹᱰᱤ ᱦᱟᱨ ᱦᱩᱨ ᱯᱟᱨᱚᱢᱚᱜ ᱠᱟᱱᱟ ᱱᱟᱣᱟ ᱥᱚᱲᱚᱠ ᱤᱭᱟᱹᱛᱮ᱾ ᱛᱚ ᱱᱚᱛᱮᱱᱟᱜ ᱞᱳᱠᱮᱥᱚᱱ ᱱᱚᱜᱼᱚᱭ ᱱᱚᱝᱠᱟ ᱢᱮᱱᱟᱜ ᱛᱟᱞᱮᱭᱟ᱾ ᱟᱨ ᱥᱤᱛᱩᱝ ᱦᱚᱸ ᱵᱩᱡᱷᱟᱹᱜ ᱠᱟᱱᱟ ᱛᱷᱚᱲᱟ ᱵᱟᱹᱭ ᱵᱟᱹᱭ ᱛᱮ ᱥᱟᱯᱷᱟ ᱤᱫᱤᱭᱮᱫᱟᱭ ᱦᱟᱸᱜ᱾ ᱦᱟᱱᱮ ᱪᱟᱸᱫᱚᱧ ᱧᱮᱞᱮ ᱠᱟᱱᱟ, ᱪᱟᱸᱫᱚᱭ ᱨᱟᱠᱟᱵᱚᱜ ᱠᱟᱱᱟᱭ ᱦᱟᱸᱜ ᱵᱟᱹᱭ ᱵᱟᱹᱭ ᱛᱮ, ᱴᱷᱤᱠ ᱜᱮᱭᱟ᱾ ᱟᱵ ᱠᱮᱢᱮᱨᱟ ᱨᱮᱫᱚ ᱯᱮ ᱡᱟᱹᱱᱤᱡ ᱧᱮᱞᱚᱜ ᱠᱟᱱᱟ ᱥᱮ ᱵᱟᱭ ᱧᱮᱞᱚᱜ ᱠᱟᱱᱟ ᱵᱷᱤᱰᱤᱭᱳ ᱨᱮᱫᱚ, ᱴᱷᱤᱠ ᱜᱮᱭᱟ, ᱞᱮᱠᱤᱱ ᱛᱷᱚᱲᱟ ᱛᱷᱩᱲᱤ ᱦᱟᱞᱠᱟ ᱯᱷᱟᱞᱠᱟ ᱧᱮᱞ ᱧᱟᱢᱚᱜ ᱠᱟᱱᱟ ᱱᱚᱝᱠᱟ ᱠᱚᱭᱚᱜ ᱛᱮ᱾ ᱛᱚ ᱟᱭᱢᱟ ᱫᱤᱱ ᱵᱟᱫ ᱱᱚᱛᱮᱧ ᱦᱮᱡ ᱠᱟᱱ ᱛᱟᱵᱚᱱᱟ, ᱟᱨ ᱟᱭᱢᱟ ᱫᱤᱱ ᱵᱟᱫ ᱱᱚᱛᱮᱧ ᱦᱮᱡ ᱠᱟᱱ ᱠᱷᱟᱡ ᱫᱚ ᱛᱷᱚᱲᱟ ᱜᱟᱱ ᱵᱟᱹᱲᱦᱤᱭᱟᱹ ᱧᱚᱜ ᱤᱧ ᱟᱹᱭᱠᱟᱹᱣ ᱫᱟᱹᱧ, ᱴᱷᱤᱠ ᱜᱮᱭᱟ᱾ ᱛᱚ ᱞᱟᱦᱟ ᱛᱮᱱᱟᱜ ᱫᱤᱥᱟᱹᱭ ᱫᱟᱹᱧ ᱵᱚᱞᱮ ᱪᱮᱫ ᱞᱮᱠᱟ ᱱᱚᱛᱮ ᱠᱚᱲᱟ ᱠᱚ ᱫᱟᱹᱫᱟᱹᱲ ᱞᱮ ᱦᱤᱡᱩᱜ ᱠᱟᱱ ᱛᱟᱦᱮᱸ ᱞᱮ, ᱱᱚᱛᱮ ᱪᱮᱫ ᱠᱚ ᱢᱮᱱᱟ, ᱫᱟᱹᱫᱟᱹᱲ ᱞᱮ ᱦᱤᱡᱩᱜ ᱠᱟᱱ ᱛᱟᱦᱮᱸ ᱟᱨ ᱠᱟᱥᱨᱟᱛᱚᱜ ᱠᱟᱱ ᱛᱟᱦᱮᱸ ᱞᱮ, ᱟᱨ ᱟᱭᱢᱟ ᱨᱚᱠᱚᱢᱟᱜ ᱢᱚᱛᱞᱚᱵ ᱠᱟᱥᱨᱟᱛ ᱦᱩᱭᱩᱜ ᱠᱟᱱ ᱛᱟᱦᱮᱸ ᱱᱚᱛᱮ᱾ ᱛᱚ ᱩᱱ ᱡᱚᱠᱷᱮᱡ ᱫᱚ ᱡᱟᱹᱱᱤᱡ ᱥᱴᱩᱰᱮᱱᱴ ᱞᱟᱭᱤᱯᱷ ᱛᱟᱦᱮᱸ ᱠᱟᱱᱟ, ᱴᱷᱤᱠ ᱜᱮᱭᱟ᱾ ᱛᱚ ᱥᱴᱩᱰᱮᱱᱴ ᱞᱟᱭᱤᱯᱷ ᱨᱮ ᱱᱚᱛᱮ ᱩᱱ ᱡᱚᱠᱷᱮᱡ ᱫᱟᱹᱫᱟᱹᱲ ᱞᱮ ᱦᱤᱡᱩᱜ ᱠᱟᱱ ᱛᱟᱦᱮᱸ, ᱟᱭᱢᱟ ᱠᱚᱲᱟ, ᱡᱟᱹᱱᱤᱡ ᱯᱟᱸᱪ ᱪᱷᱚᱴᱤ ᱠᱚᱲᱟ ᱞᱮ ᱛᱟᱦᱮᱸ ᱠᱟᱱᱟ ᱞᱮ, ᱴᱷᱤᱠ ᱜᱮᱭᱟ, ᱥᱚᱸᱜᱮ ᱠᱚᱲᱟ, ᱜᱟᱛᱮ ᱠᱚᱲᱟ᱾ ᱟᱭᱢᱟ ᱫᱤᱱ ᱵᱟᱫ ᱛᱷᱚᱲᱟᱧ ᱦᱮᱡ ᱠᱟᱱ ᱠᱷᱟᱡ ᱱᱚᱛᱮ ᱛᱷᱚᱲᱟ ᱵᱟᱹᱲᱦᱤ ᱧᱚᱜ ᱯᱷᱤᱞ, ᱢᱚᱛᱞᱚᱵ ᱛᱷᱚᱲᱟ ᱜᱟᱱ ᱠᱷᱩᱥᱤ ᱢᱚᱱᱮ ᱧᱚᱜ ᱤᱧ ᱟᱹᱭᱠᱟᱹᱣ ᱮᱫᱟ᱾ ᱟᱨ ᱡᱚᱠᱤ ᱞᱟᱦᱟ ᱛᱮᱱᱟᱜ ᱫᱤᱥᱟᱹ ᱦᱤᱡᱩᱜ ᱠᱟᱱᱟ ᱡᱮ ᱵᱚᱞᱮ ᱥᱟᱹᱨᱤᱜᱮ ᱱᱚᱛᱮ ᱫᱟᱹᱫᱟᱹᱲ ᱞᱮ ᱦᱤᱡᱩᱜ ᱠᱟᱱ ᱛᱟᱦᱮᱸ ᱞᱮ, ᱟᱨ ᱢᱟᱱᱮ ᱮᱠᱫᱚᱢ ᱯᱩᱨᱟᱹ ᱪᱮᱫ ᱠᱚ ᱢᱮᱱᱟ, ᱧᱩᱛ ᱨᱮ, ᱭᱟᱱᱤ ᱯᱩᱨᱟᱹ ᱧᱩᱛ ᱜᱮ ᱢᱮᱱ ᱢᱮ, ᱭᱟᱱᱤ 4 ᱵᱟᱡᱮ 5 ᱵᱟᱡᱮ ᱧᱩᱛ ᱜᱮ ᱛᱟᱦᱮᱱ ᱠᱟᱱᱟ᱾ ᱛᱚ ᱩᱱ ᱡᱚᱠᱷᱮᱡ ᱨᱮ ᱫᱟᱹᱫᱟᱹᱲ ᱞᱮ ᱦᱤᱡᱩᱜ ᱠᱟᱱ ᱛᱟᱦᱮᱸ, ᱟᱨ ᱚᱱᱟ ᱦᱚᱸ ᱮᱠᱫᱚᱢ ᱨᱮᱭᱟᱲ ᱦᱚᱸ ᱨᱮᱭᱟᱲ ᱫᱤᱱ, ᱡᱮᱭᱥᱮ ᱡᱚ ᱞᱮᱠᱟ ᱱᱤᱛᱚᱜ ᱨᱮᱭᱟᱲ ᱫᱤᱱ ᱠᱟᱱᱟ ᱛᱚ, ᱱᱤᱛᱚᱜ ᱟᱯᱠᱟ ᱯᱷᱮᱵᱽᱨᱩᱣᱟᱨᱤ ᱢᱟᱹᱦᱱᱟᱹ ᱥᱩᱨᱩᱜ ᱞᱟᱹᱜᱤᱫ, ᱡᱟᱱᱩᱣᱟᱨᱤ ᱢᱟᱹᱦᱱᱟᱹ ᱢᱟ ᱯᱩᱨᱟᱹᱣ ᱱᱟ, 26 ᱡᱟᱱᱩᱣᱟᱨᱤ ᱯᱟᱨᱚᱢ ᱱᱟ, ᱛᱮᱦᱮᱧ ᱦᱚᱸ ᱡᱟᱱᱩᱣᱟᱨᱤ ᱨᱮᱱᱟᱜ ᱞᱟᱥᱴ ᱫᱤᱱ ᱠᱟᱱᱟ᱾ ᱛᱚ ᱡᱚ ᱞᱮᱠᱟ ᱱᱤᱛᱚᱜ ᱨᱮᱭᱟᱲ ᱢᱚᱛᱞᱚᱵ ᱱᱤᱛ ᱢᱟ ᱮᱱᱨᱮᱦᱚᱸ ᱱᱚᱜᱼᱚᱭ ᱱᱤᱛ ᱢᱟ ᱠᱚᱢ ᱧᱚᱜ ᱱᱟ ᱨᱮᱭᱟᱲ, ᱴᱷᱤᱠ ᱜᱮᱭᱟ᱾ ᱛᱷᱚᱲᱟ ᱮᱱᱨᱮᱦᱚᱸ ᱡᱟᱱᱩᱣᱟᱨᱤ ᱦᱟᱱᱛᱮ ᱟᱯᱠᱟ 15 ᱛᱟᱹᱨᱤᱠᱷ ᱞᱟᱦᱟ ᱫᱚ ᱡᱟᱹᱥᱛᱤ ᱨᱮᱭᱟᱲ ᱟᱹᱭᱠᱟᱹᱜ ᱠᱟᱱ ᱛᱟᱦᱮᱸᱫ᱾ ᱟᱯᱠᱟ ᱱᱚᱵᱷᱮᱢᱵᱚᱨ, ᱭᱟᱱᱤ ᱰᱤᱥᱮᱢᱵᱚᱨ ᱫᱚ ᱯᱩᱨᱟᱹ ᱨᱮᱭᱟᱲ ᱟᱹᱭᱠᱟᱹᱜ ᱠᱟᱱᱟ, ᱡᱚᱛᱚ ᱦᱚᱲ ᱵᱚᱱ ᱵᱟᱲᱟᱭ ᱜᱮᱭᱟ᱾ ᱛᱚ ᱱᱤᱛ ᱢᱟ ᱨᱮᱭᱟᱲ ᱦᱚᱸ ᱱᱚᱜᱼᱚᱭ ᱵᱟᱹᱭ ᱵᱟᱹᱭᱛᱮ ᱜᱷᱟᱴᱟᱣ ᱤᱫᱤᱜ ᱠᱟᱱᱟ ᱦᱟᱸᱜ, ᱯᱟᱨᱚᱢ ᱤᱫᱤᱜ ᱠᱟᱱᱟ ᱦᱟᱸᱜ᱾ ᱡᱚᱵᱠᱤ ᱰᱤᱥᱮᱢᱵᱚᱨ ᱢᱟᱹᱦᱱᱟᱹ, ᱱᱚᱵᱷᱮᱢᱵᱚᱨ ᱰᱤᱥᱮᱢᱵᱚᱨ ᱢᱟᱹᱦᱱᱟᱹ ᱤᱱᱟᱹᱜ ᱨᱮᱭᱟᱲ ᱨᱮ ᱟᱞᱮ ᱱᱚᱛᱮ ᱠᱚᱲᱟ ᱫᱟᱹᱫᱟᱹᱲ ᱞᱮ ᱦᱤᱡᱩᱜ ᱠᱟᱱ ᱛᱟᱦᱮᱸᱫ᱾ ᱪᱮᱫᱟᱜ ᱩᱱ ᱡᱚᱠᱷᱚᱱ ᱡᱩᱱᱩᱱ ᱚᱱᱠᱟ ᱛᱟᱦᱮᱸ ᱠᱟᱱᱟ, ᱭᱟᱱᱤ ᱡᱟᱦᱟᱱᱟᱜ ᱪᱤᱠᱟ ᱨᱮᱭᱟᱜ ᱪᱮ ᱢᱚᱛᱞᱚᱵ ᱛᱷᱚᱲ ᱢᱚᱛᱞᱚᱵ ᱡᱟᱦᱟᱱᱟᱜ ᱵᱮᱱᱟᱜ ᱨᱮᱭᱟᱜ ᱟᱵᱚ ᱦᱚᱸ ᱡᱟᱦᱟᱱᱟᱜ ᱢᱚᱛᱞᱚᱵ ᱢᱤᱫᱴᱟᱝ ᱛᱟᱦᱮᱱ ᱠᱟᱱᱟ ᱛᱚ ᱥᱴᱩᱰᱮᱱᱴ ᱞᱟᱭᱤᱯᱷ ᱨᱮ, ᱠᱩᱪ ᱱᱟ ᱠᱩᱪ ᱢᱚᱛᱞᱚᱵ ᱡᱟᱦᱟᱱᱟᱜ ᱥᱮ ᱡᱟᱦᱟᱱᱟᱜ ᱵᱚᱱ ᱵᱮᱱᱟᱜ ᱟᱵᱚᱱ, ᱭᱟ ᱥᱚᱨᱠᱟᱨᱤ ᱡᱚᱵ ᱡᱟᱦᱟᱱᱟᱜ ᱦᱟᱛᱟᱣ ᱨᱮᱭᱟᱜ ᱢᱤᱫᱴᱮᱡ ᱡᱩᱱᱩᱱ ᱛᱟᱦᱮᱱᱟ ᱢᱚᱱᱮ ᱨᱮ, ᱡᱤᱣᱤ ᱨᱮ, ᱴᱷᱤᱠ ᱜᱮᱭᱟ, ᱫᱤᱞ ᱨᱮ ᱡᱩᱱᱩᱱ ᱛᱟᱦᱮᱱᱟ᱾ ᱛᱚ ᱚᱱᱟ ᱠᱚ ᱡᱩᱱᱩᱱ ᱛᱮ ᱱᱚᱛᱮ ᱞᱮ ᱦᱤᱡᱩᱜ ᱠᱟᱱ ᱛᱟᱦᱮᱸ ᱞᱮ ᱫᱟᱹᱫᱟᱹᱲ᱾ ᱟᱨ ᱱᱩᱠᱩ ᱥᱮᱛᱟ ᱯᱮ ᱧᱮᱞ ᱠᱚ ᱠᱟᱱᱟ, ᱱᱩᱠᱩ ᱚᱱᱛᱮ ᱨᱮ ᱯᱟᱸᱪ ᱪᱷᱚᱴᱤ ᱥᱮᱛᱟ, ᱤᱧ ᱫᱚᱧ ᱟᱹᱭᱠᱟᱹᱣ ᱫᱟ ᱪᱮᱫ, ᱡᱮᱞᱮᱠᱟ ᱤᱧ ᱟᱹᱭᱠᱟᱹᱣ ᱫᱟᱹᱧ ᱵᱚᱞᱮ ᱮᱱᱤ ᱴᱟᱭᱤᱢ ᱱᱚᱛᱮ ᱨᱮᱠᱚ ᱛᱟᱦᱮᱱ ᱠᱟᱱᱟ ᱠᱚ, ᱴᱷᱤᱠ ᱜᱮᱭᱟ᱾ ᱟᱨ ᱞᱟᱹᱭ ᱯᱮ ᱠᱟᱹᱱᱟᱹᱧ ᱯᱩᱨᱟᱱᱤ ᱭᱟᱫ, ᱴᱷᱤᱠ ᱜᱮᱭᱟ, ᱚᱠᱟ ᱡᱚ ᱢᱟᱨᱮᱣᱟᱜ ᱤᱧ ᱫᱤᱥᱟᱹ ᱠᱟᱛᱮ ᱤᱧ ᱞᱟᱹᱭ ᱯᱮ ᱠᱟᱱᱟ, ᱩᱱ ᱡᱚᱠᱷᱚᱱᱟᱜ ᱫᱤᱥᱟᱹ, ᱡᱟᱵ ᱜᱟᱛᱮ ᱠᱚᱲᱟ ᱡᱟᱵ ᱠᱚ ᱛᱷᱚᱲᱟ ᱜᱤᱧ ᱞᱮᱴ ᱧᱚᱜ ᱮᱱᱟ, ᱭᱟᱱᱤ 2-4 ᱢᱤᱱᱤᱴ ᱜᱟᱱᱤᱧ ᱞᱮᱴ ᱧᱚᱜ ᱠᱟᱱ ᱛᱟᱦᱮᱸᱫ, ᱴᱷᱤᱠ ᱜᱮᱭᱟ, ᱟᱹᱰᱤ ᱨᱮ ᱡᱚ ᱫᱟᱹᱫᱟᱹᱲ ᱦᱩᱭᱩᱜ ᱠᱟᱱ ᱛᱟᱦᱮᱸᱫ ᱞᱟᱦᱟᱛᱮ, ᱱᱤᱛᱟᱜ ᱠᱤᱥᱟᱹ ᱫᱚ ᱵᱟᱝ ᱠᱟᱱᱟ, ᱢᱚᱴᱟᱢᱩᱴᱤ 4-5 ᱥᱟᱞ ᱦᱩᱭᱩᱜ ᱠᱟᱱᱟ, ᱴᱷᱤᱠ ᱜᱮᱭᱟ, 4-5 ᱥᱟᱞ ᱞᱟᱦᱟ ᱡᱚ ᱞᱮ ᱦᱤᱡᱩᱜ ᱠᱟᱱ ᱛᱟᱦᱮᱸᱫ ᱫᱟᱹᱫᱟᱹᱲ, ᱛᱚ ᱛᱷᱚᱲᱟ ᱜᱟᱱᱤᱧ ᱞᱮᱴ ᱧᱚᱜ ᱠᱟᱱ ᱛᱟᱦᱮᱸᱫ, 4-5 ᱢᱤᱱᱤᱴ ᱤᱧ ᱞᱮᱴ ᱧᱚᱜ ᱠᱟᱱ ᱛᱟᱦᱮᱸᱫ, ᱴᱷᱤᱠ ᱜᱮᱭᱟ, ᱟᱨ ᱜᱟᱛᱮ ᱠᱚᱲᱟ ᱠᱚ ᱵᱟᱹᱜᱤ ᱫᱤᱧ ᱛᱟᱦᱮᱸᱫ, ᱞᱟᱦᱟ ᱧᱚᱜ ᱠᱟᱱ ᱛᱟᱦᱮᱸᱫ ᱠᱚ ᱩᱱᱠᱩ ᱫᱚ, ᱴᱷᱤᱠ ᱜᱮᱭᱟ, ᱛᱚ ᱫᱟᱹᱲ ᱞᱟᱦᱟ ᱠᱟᱜ ᱛᱟᱠᱚ᱾ ᱟᱨ ᱱᱚᱝᱠᱟᱱ ᱥᱮᱛᱟ ᱜᱮ, ᱴᱷᱤᱠ ᱜᱮᱭᱟ, ᱭᱟᱱᱤ ᱱᱚᱝᱠᱟ ᱥᱮᱛᱟ ᱜᱮ ᱪᱟᱨ, ᱢᱚᱛᱞᱚᱵ ᱯᱩᱱᱭᱟ ᱢᱚᱬᱮ ᱜᱚᱴᱮᱡ ᱥᱮᱛᱟ ᱠᱚ ᱛᱟᱦᱮᱸ ᱠᱟᱱᱟ, ᱟᱨ ᱚᱱᱠᱟ ᱪᱟᱨᱚ ᱛᱚᱨᱚᱯ ᱠᱷᱚᱡ ᱤᱧ ᱠᱚ ᱮᱥᱮᱫ ᱞᱤᱫᱤᱧᱟ, ᱚᱱᱠᱟ ᱠᱚ ᱮᱥᱮᱫ ᱞᱤᱫᱤᱧᱟ, ᱵᱚᱞᱮ ᱤᱱᱟᱹᱜ ᱵᱚᱛᱚᱨᱤᱧ ᱟᱹᱭᱠᱟᱹᱣ ᱞᱮᱫᱟ, ᱵᱟᱝ, ᱤᱱᱟᱹᱜ ᱵᱚᱛᱚᱨᱤᱧ ᱟᱹᱭᱠᱟᱹᱣ ᱞᱮᱫᱟ ᱡᱮ ᱵᱚᱞᱮ ᱢᱮᱱ ᱠᱮᱫᱟ ᱱᱤᱛ ᱫᱚ ᱮᱠᱫᱚᱢ ᱠᱚ ᱜᱮᱨᱮᱧᱟ ᱥᱟᱹᱨᱤᱭᱟᱹ ᱠᱟᱛᱮ, ᱴᱷᱤᱠ ᱜᱮᱭᱟ᱾ ᱛᱚ ᱤᱱᱟᱹᱜ ᱡᱟᱹᱥᱛᱤ ᱵᱚᱛᱚᱨ, ᱞᱮᱠᱤᱱ ᱩᱱ ᱡᱚᱠᱷᱮᱡ ᱪᱮᱫ ᱠᱚ ᱢᱮᱱᱟ, ᱥᱴᱩᱰᱮᱱᱴ ᱞᱟᱭᱤᱯᱷ ᱛᱟᱦᱮᱸ ᱠᱟᱱᱟ ᱛᱚ, ᱛᱚ ᱡᱩᱱᱩᱱ ᱦᱚᱸ ᱤᱱᱟᱹᱜ ᱜᱮ ᱛᱟᱦᱮᱸ ᱠᱟᱱᱟ, ᱤᱱᱟᱹᱜ ᱡᱩᱱᱩᱱ ᱛᱟᱦᱮᱸ ᱠᱟᱱᱟ ᱢᱚᱱᱮ ᱨᱮ, ᱵᱚᱞᱮ ᱵᱚᱛᱚᱨ ᱦᱚᱸ ᱛᱷᱚᱲᱟ ᱜᱟᱱ ᱦᱚᱸ ᱵᱟᱝ ᱟᱹᱭᱠᱟᱹᱜ ᱠᱟᱱ ᱛᱟᱦᱮᱸ ᱡᱟᱦᱟᱱᱟᱜ, ᱵᱚᱞᱮ ᱠᱤᱛᱱᱚ ᱵᱚᱛᱚᱨ, ᱢᱚᱛᱞᱚᱵ ᱵᱚᱛᱚᱨ ᱢᱚᱱᱮ ᱨᱮᱫᱚ ᱟᱹᱭᱠᱟᱹᱜ ᱠᱟᱱ ᱛᱟᱦᱮᱸ ᱜᱮᱭᱟ ᱦᱟᱞᱠᱟ ᱯᱷᱟᱞᱠᱟ, ᱞᱮᱠᱤᱱ ᱯᱷᱤᱨ ᱵᱷᱤ ᱮᱱᱨᱮᱦᱚᱸ ᱦᱤᱢᱢᱚᱛ ᱛᱮ ᱞᱟᱜᱟᱣ ᱠᱟᱛᱮ ᱵᱚᱞᱮ ᱦᱤᱡᱩᱜ ᱦᱩᱭᱩᱜ ᱠᱟᱱ ᱛᱟᱦᱮᱸᱫ᱾ ᱱᱚᱛᱮᱱᱟᱜ ᱞᱳᱠᱮᱥᱚᱱ ᱤᱧ ᱩᱫᱩᱜ, ᱢᱚᱛᱞᱚᱵ ᱤᱧ ᱧᱮᱞ ᱫᱟᱲᱮᱭᱟᱜ ᱠᱟᱱᱟ ᱯᱮ, ᱟᱨ ᱩᱫᱩᱜ ᱟᱯᱮ ᱠᱟᱹᱱᱟᱹᱧ᱾ ᱦᱟᱱᱛᱮ ᱦᱟᱱᱮ ᱢᱮᱱᱟᱜᱼᱟ ᱟᱯᱠᱟ ᱛᱟᱞᱮ ᱫᱟᱨᱮ, ᱟᱹᱰᱤ ᱢᱟᱨᱮ ᱛᱟᱞᱮ ᱫᱟᱨᱮ ᱠᱟᱱᱟ᱾ ᱩᱱ ᱡᱚᱠᱷᱮᱡ ᱡᱚ ᱟᱞᱮ ᱫᱟᱹᱫᱟᱹᱲ ᱞᱮ, ᱡᱚ ᱢᱚᱛᱞᱚᱵ 4-5 ᱥᱟᱞ ᱞᱟᱦᱟ ᱡᱚ ᱞᱮ ᱦᱤᱡᱩᱜ ᱠᱟᱱ ᱛᱟᱦᱮᱸᱫ ᱫᱟᱹᱫᱟᱹᱲ, ᱩᱱ ᱡᱚᱠᱷᱚᱱ ᱱᱤᱱᱟᱹᱜ ᱞᱟᱹᱴᱩ ᱞᱟᱹᱴᱩ ᱜᱮ ᱛᱟᱦᱮᱸ ᱠᱟᱱᱟ᱾ ᱟᱨ ᱨᱳᱰ ᱠᱩᱪ ᱤᱥ ᱯᱨᱚᱠᱟᱨ ᱱᱚᱜᱼᱚᱭ ᱱᱚᱝᱠᱟ ᱢᱮᱱᱟᱜᱼᱟ, ᱴᱷᱤᱠ ᱜᱮᱭᱟ᱾ ᱱᱚᱸᱰᱮ ᱛᱷᱚᱲᱟ ᱴᱟᱨᱱᱤᱝ ᱯᱟᱲᱟᱜ ᱠᱟᱱᱟ, ᱢᱳᱲ ᱯᱟᱲᱟᱜ ᱠᱟᱱᱟ᱾ ᱟᱨ ᱱᱚᱣᱟ ᱨᱳᱰ ᱫᱚ ᱟᱯᱠᱟ ᱪᱟᱞᱟᱣ ᱮᱱᱟ, ᱭᱟᱱᱤ ᱟᱯᱠᱟ ᱢᱮᱫᱽᱱᱤ ᱪᱚᱠ ᱥᱮ ᱯᱟᱛᱷᱟᱨᱠᱢᱟ ᱦᱚᱛᱮ ᱦᱩᱭᱮ ᱜᱚᱰᱰᱟ, ᱭᱟᱱᱤ ᱢᱮᱱ ᱨᱳᱰ ᱨᱮ ᱢᱤᱞᱟᱹᱣ ᱠᱟᱱᱟ᱾ ᱟᱨ ᱱᱚᱛᱮᱱᱟᱜ ᱞᱳᱠᱮᱥᱚᱱ ᱠᱩᱪ ᱱᱚᱜᱼᱚᱭ ᱱᱚᱝᱠᱟ ᱢᱮᱱᱟᱜᱼᱟ᱾ ᱛᱚ ᱱᱚᱸᱰᱮᱱᱟᱜ ᱞᱳᱠᱮᱥᱚᱱ ᱠᱩᱪ ᱱᱚᱜᱼᱚᱭ ᱱᱚᱝᱠᱟ ᱧᱮᱞᱚᱜ ᱠᱟᱱᱟ᱾ ᱱᱚᱛᱮᱱᱟᱜ ᱞᱳᱠᱮᱥᱚᱱ ᱛᱩᱲᱤ ᱵᱟᱦᱟ ᱧᱮᱞᱚᱜ ᱠᱟᱱᱟ, ᱮᱠᱫᱚᱢ ᱡᱤᱸᱜᱤ ᱡᱤᱸᱜᱤ, ᱥᱟᱥᱟᱝ ᱜᱮ, ᱟᱹᱰᱤ ᱵᱟᱹᱲᱦᱤᱭᱟᱹ ᱧᱮᱞᱚᱜ ᱠᱟᱱᱟ᱾ ᱧᱮᱞ ᱯᱮ, ᱱᱚᱜᱼᱚᱭ ᱱᱚᱛᱮ ᱧᱮᱞ ᱯᱮ ᱱᱚᱛᱮ᱾ ᱟᱨ ᱪᱮᱫ ᱠᱚ ᱢᱮᱱᱟ, ᱫᱤᱱ ᱦᱚᱸ ᱛᱤᱦᱤᱧ ᱫᱚ ᱥᱮᱛᱟᱜ ᱠᱷᱚᱡ ᱜᱮ ᱯᱩᱨᱟᱹ ᱮᱠᱫᱚᱢ ᱧᱩᱛ ᱠᱩᱲᱦᱟᱹᱣ ᱠᱟᱫ ᱛᱟᱦᱮᱸᱫ, ᱯᱩᱨᱟᱹ ᱠᱩᱲᱦᱟᱹ ᱫᱤᱱ ᱪᱟᱞᱟᱜ ᱠᱟᱱ ᱛᱟᱦᱮᱸᱫ᱾ ᱛᱚ ᱛᱷᱚᱲᱟ ᱜᱟᱱ ᱦᱚᱭ ᱦᱚᱸᱭ ᱦᱚᱭ ᱧᱚᱜ ᱫᱟᱭ, ᱨᱮᱭᱟᱲ ᱧᱚᱜ ᱦᱚᱭ ᱧᱚᱜ ᱮᱫᱟ ᱛᱷᱚᱲᱟ ᱜᱟᱱ᱾ ᱛᱚ ᱚᱱᱟᱛᱮ ᱛᱷᱚᱲᱟ ᱜᱟᱱ ᱦᱚᱞᱟ ᱢᱟᱦᱫᱮᱨ ᱠᱷᱚᱡ, ᱭᱟᱱᱤ ᱡᱚ ᱫᱤᱱ ᱯᱟᱨᱚᱢ ᱮᱱᱟ, ᱵᱟᱨ ᱯᱮ ᱫᱤᱱ ᱞᱟᱦᱟ, ᱩᱱ ᱡᱚᱠᱷᱮᱡ ᱫᱚ ᱛᱷᱚᱲᱟ ᱜᱟᱱ ᱠᱚᱢ ᱧᱚᱜ ᱡᱚ ᱨᱮᱭᱟᱲ ᱟᱹᱭᱠᱟᱹᱜ ᱠᱟᱱᱟ᱾ ᱛᱚ ᱛᱤᱦᱤᱧ ᱫᱚ ᱠᱩᱪ ᱛᱷᱚᱲᱟ ᱜᱟᱱ ᱡᱟᱹᱥᱛᱤ ᱧᱚᱜ ᱟᱹᱭᱠᱟᱹᱜ ᱠᱟᱱᱟ ᱨᱮᱭᱟᱲ ᱛᱤᱦᱤᱧ ᱞᱟᱦᱟᱛᱮ ᱠᱷᱚᱡ, ᱦᱚᱞᱟ, ᱥᱚᱨᱤ, ᱦᱚᱞᱟ ᱢᱟᱦᱫᱮᱨ ᱠᱷᱚᱡ ᱠᱩᱪ ᱛᱷᱚᱲᱟ ᱜᱟᱱ ᱡᱟᱹᱥᱛᱤ ᱧᱚᱜ ᱟᱹᱭᱠᱟᱹᱜ ᱠᱟᱱᱟ ᱨᱮᱭᱟᱲ᱾ ᱟᱞᱮ ᱟᱯᱮᱧ ᱞᱟᱹᱭ ᱮᱲᱮ ᱯᱮ ᱠᱟᱱᱟ, ᱛᱚ ᱩᱱ ᱡᱚᱠᱷᱮᱡ ᱢᱚᱴᱟᱢᱩᱴᱤ ᱟᱞᱮ ᱭᱟᱱᱤ ᱯᱟᱸᱪ ᱪᱷᱚᱴᱤ ᱠᱚᱲᱟ ᱞᱮ ᱦᱤᱡᱩᱜ ᱠᱟᱱ ᱛᱟᱦᱮᱸᱫ, ᱟᱨ ᱩᱱ ᱡᱚᱠᱷᱮᱡ ᱢᱚᱱᱮᱨ ᱡᱚ ᱡᱩᱱᱩᱱ ᱛᱟᱦᱮᱸ ᱠᱟᱱᱟ ᱵᱟᱝ, ᱟᱞᱟᱜᱽ ᱜᱮ ᱡᱩᱱᱩᱱ ᱛᱟᱦᱮᱸ ᱠᱟᱱᱟ, ᱴᱷᱤᱠ ᱜᱮᱭᱟ, ᱫᱟᱹᱲ ᱨᱮᱭᱟᱜ ᱥᱮ ᱡᱟᱦᱟᱱᱟᱜ ᱪᱤᱠᱟ ᱨᱮᱭᱟᱜ, ᱡᱟᱦᱟᱱᱟᱜ ᱵᱮᱱᱟᱜ ᱨᱮᱭᱟᱜ᱾ ᱟᱨ ᱪᱮᱫ ᱠᱚ ᱢᱮᱱᱟ, ᱟᱞᱮ ᱢᱚᱴᱟᱢᱩᱴᱤ ᱩᱱ ᱡᱚᱠᱷᱮᱡ ᱯᱟᱸᱪ ᱪᱷᱚᱴᱤ ᱠᱚᱲᱟ ᱡᱚ ᱞᱮ ᱦᱤᱡᱩᱜ ᱠᱟᱱ ᱛᱟᱦᱮᱸᱫ ᱫᱟᱹᱫᱟᱹᱲ, 3.5 ᱠᱤᱞᱳᱢᱤᱴᱟᱨ ᱞᱟᱜᱽᱵᱷᱟᱜᱽ ᱟᱞᱮ ᱞᱮ ᱫᱟᱹᱲ ᱤᱫᱤᱭᱮᱫ ᱛᱟᱦᱮᱸᱫ᱾ ᱟᱨ ᱯᱷᱤᱨ ᱫᱟᱹᱲ ᱤᱫᱤ ᱠᱟᱛᱮ 3.5 ᱠᱤᱞᱳᱢᱤᱴᱟᱨ ᱞᱮ ᱫᱟᱹᱲ ᱤᱫᱤᱭᱮᱫ ᱛᱟᱦᱮᱸᱫ, ᱴᱷᱤᱠ ᱜᱮᱭᱟ᱾ ᱟᱨ ᱥᱚᱢᱚᱭ ᱠᱮ ᱥᱟᱛᱷ, ᱢᱚᱛᱞᱚᱵ ᱥᱚᱢᱚᱭ ᱧᱮᱞ ᱠᱟᱛᱮ ᱞᱮ ᱫᱟᱹᱲ ᱤᱫᱤᱭᱮᱫ ᱛᱟᱦᱮᱸᱫ ᱞᱮ᱾ 3.5 ᱠᱤᱞᱳᱢᱤᱴᱟᱨ ᱫᱟᱹᱲ ᱤᱫᱤᱭᱮᱫ ᱛᱟᱦᱮᱸᱫ ᱞᱮ, ᱯᱷᱤᱨ ᱚᱸᱰᱮ ᱠᱷᱚᱡ ᱡᱟᱥᱴ ᱮᱠᱫᱚᱢ ᱛᱩᱨᱟᱹᱛ ᱴᱟᱨᱱᱤᱝ, ᱢᱚᱛᱞᱚᱵ ᱛᱩᱨᱟᱹᱛ ᱞᱮ ᱨᱩᱣᱟᱹᱲ, ᱫᱟᱹᱲ ᱠᱟᱛᱮ ᱞᱮ ᱨᱩᱣᱟᱹᱲ ᱠᱟᱱ ᱛᱟᱦᱮᱸᱫ ᱛᱩᱨᱟᱹᱛ ᱟᱨᱦᱚᱸ᱾ ᱚᱱᱟ ᱫᱚ ᱵᱟᱝ ᱠᱟᱱᱟ ᱵᱚᱞᱮ ᱡᱤᱨᱟᱹᱣ ᱠᱟᱱ ᱛᱟᱦᱮᱸᱫ ᱞᱮ ᱚᱸᱰᱮ ᱪᱟᱞᱟᱣ ᱠᱟᱛᱮ, ᱚᱱᱟ ᱡᱤᱨᱟᱹᱣ ᱠᱟᱛᱮ ᱨᱩᱣᱟᱹᱲ ᱫᱚ ᱵᱟᱝ, ᱛᱩᱨᱟᱹᱛ ᱟᱨᱦᱚᱸ ᱞᱮ ᱫᱟᱹᱲ ᱨᱩᱣᱟᱹᱲᱮᱫ ᱛᱟᱦᱮᱸᱫ ᱞᱮ, ᱴᱷᱤᱠ ᱜᱮᱭᱟ᱾ ᱛᱚ ᱚᱱᱟ ᱠᱚ ᱫᱤᱥᱟᱹ ᱱᱤᱛᱚᱜ ᱦᱤᱡᱩᱜ ᱠᱟᱱ ᱛᱤᱧᱟᱹ᱾ ᱛᱚ ᱜᱟᱛᱮ ᱠᱚ, ᱱᱤᱛ ᱢᱟ ᱫᱟᱹᱲ ᱠᱚᱧ ᱟᱲᱟᱜ ᱜᱤᱰᱤ ᱠᱮᱫᱟ, ᱟᱨ ᱡᱚ ᱠᱚ ᱥᱚᱸᱜᱮ ᱠᱚᱲᱟ ᱠᱟᱱᱟ ᱠᱚ, ᱩᱱᱠᱩ ᱦᱟᱱᱛᱮ ᱱᱟᱛᱮ ᱠᱚ ᱪᱟᱞᱟᱣ ᱵᱟᱲᱟᱭᱮᱱᱟ ᱟᱠᱚᱣᱟᱜ ᱠᱟᱹᱢᱤ ᱨᱮ᱾ ᱚᱠᱚᱭ ᱫᱤᱞᱞᱤ ᱵᱳᱢᱵᱟᱭ ᱪᱟᱞᱟᱣᱱᱟ, ᱛᱚ ᱚᱠᱚᱭ ᱡᱚᱵ ᱮ ᱧᱟᱢ ᱠᱮᱫᱟᱭ᱾ ᱡᱚ ᱟᱞᱮ ᱢᱚᱛᱞᱚᱵ ᱠᱞᱟᱥ ᱥᱴᱩᱰᱮᱱᱴ ᱞᱮ ᱛᱟᱦᱮᱸ ᱠᱟᱱᱟᱞᱮ, ᱡᱚ ᱥᱚᱸᱜᱮ ᱛᱮᱞᱮ ᱯᱟᱲᱦᱟᱜ ᱠᱟᱱ ᱛᱟᱦᱮᱸᱞᱮ, ᱛᱚ ᱚᱠᱚᱭ ᱡᱚᱵ ᱮ ᱧᱟᱢ ᱠᱮᱫᱟ, ᱚᱠᱚᱭ ᱦᱳᱢ ᱜᱟᱨᱰ ᱨᱮ, ᱛᱚ ᱚᱠᱚᱭ ᱴᱤᱪᱟᱨ ᱨᱮ, ᱛᱚ ᱚᱠᱚᱭ ᱵᱟᱦᱨᱮ ᱠᱚ ᱪᱟᱞᱟᱣ ᱱᱟᱠᱚ ᱢᱤᱫ ᱵᱟᱨᱭᱟ ᱢᱚᱛᱞᱚᱵ ᱠᱚᱲᱟ ᱫᱚ᱾ ᱟᱠᱚ ᱜᱟᱛᱮ ᱠᱚ ᱠᱩᱪ ᱱᱚᱛᱮᱱᱟᱜ ᱞᱳᱠᱮᱥᱚᱱ ᱫᱚ ᱱᱚᱜᱼᱚᱭ ᱱᱚᱝᱠᱟ ᱠᱩᱪ ᱢᱮᱱᱟᱜᱼᱟ, ᱴᱷᱤᱠ ᱜᱮᱭᱟ᱾ ᱚᱱᱟ ᱛᱷᱚᱲᱟ ᱜᱩᱦᱩᱢ ᱠᱚ ᱮᱨ ᱠᱟᱫᱟ ᱠᱚ, ᱜᱩᱦᱩᱢ ᱠᱚ ᱫᱟᱨᱮ ᱠᱟᱱᱟ, ᱴᱷᱤᱠ ᱜᱮᱭᱟ, ᱠᱷᱮᱛ ᱨᱮ᱾ ᱟᱨ ᱱᱤᱛᱚᱜ ᱤᱧ ᱫᱟᱬᱟ ᱵᱟᱲᱟᱭ ᱠᱟᱱᱟ ᱨᱳᱰ ᱨᱮ, ᱴᱷᱤᱠ ᱜᱮᱭᱟ᱾ ᱟᱨ ᱜᱟᱹᱰᱤ ᱠᱚ ᱧᱮᱞ ᱫᱟᱲᱮᱭᱟᱜ ᱠᱟᱱᱟ, ᱜᱟᱹᱰᱤ ᱠᱚ ᱪᱟᱞᱟᱜ ᱦᱤᱡᱩᱜ ᱠᱟᱱᱟ, ᱴᱷᱤᱠ ᱜᱮᱭᱟ, ᱦᱩᱨ ᱦᱩᱨ ᱜᱟᱹᱰᱤ ᱠᱚ ᱪᱟᱞᱟᱜ ᱦᱤᱡᱩᱜ ᱠᱟᱱᱟ᱾ ᱟᱨ ᱠᱩᱪ ᱞᱳᱠᱮᱥᱚᱱ ᱱᱚᱛᱮᱱᱟᱜ ᱱᱚᱜᱼᱚᱭ ᱱᱚᱝᱠᱟ ᱢᱮᱱᱟᱜᱼᱟ, ᱱᱚᱛᱮᱱᱟᱜ ᱠᱩᱪ ᱱᱚᱜᱼᱚᱭ ᱱᱚᱝᱠᱟ ᱧᱮᱞᱚᱜ ᱠᱟᱱᱟ ᱱᱚᱣᱟ ᱠᱚᱨᱮᱱᱟᱜ᱾ ᱟᱨ ᱪᱮᱫ ᱠᱚ ᱢᱮᱱᱟ, ᱛᱷᱚᱲᱟ ᱜᱟᱱ ᱢᱤᱫᱴᱮᱡ ᱪᱚᱠ ᱯᱟᱲᱟᱜ ᱠᱟᱱ ᱛᱟᱞᱮᱭᱟ, ᱟᱞᱮ ᱵᱟᱜ ᱡᱚ ᱟᱹᱛᱩ ᱠᱟᱱ ᱛᱟᱞᱮᱭᱟ, ᱟᱹᱛᱩ ᱥᱩᱨ ᱨᱮ ᱢᱤᱫᱴᱮᱡ ᱪᱚᱠ ᱯᱟᱲᱟᱜ ᱠᱟᱱᱟ᱾ ᱛᱚ ᱪᱚᱠ ᱵᱟᱹᱲᱦᱤᱭᱟᱹ ᱪᱚᱠ ᱠᱟᱱᱟ, ᱢᱚᱛᱞᱚᱵ 20-25ᱴᱤ ᱫᱚᱠᱟᱱ ᱢᱮᱱᱟᱜᱼᱟ, ᱴᱷᱤᱠ ᱜᱮᱭᱟ᱾ ᱟᱨ ᱭᱟᱱᱤ ᱡᱚ ᱪᱟᱭ ᱫᱚᱠᱟᱱ ᱢᱟ ᱛᱟᱦᱮᱱ ᱜᱮᱭᱟ, ᱴᱷᱤᱠ ᱜᱮᱭᱟ, ᱪᱚᱠ ᱨᱮᱢᱟ ᱡᱚᱛᱚ ᱦᱚᱲ ᱵᱚᱱ ᱵᱟᱲᱟᱭ ᱜᱮᱭᱟ᱾ ᱪᱟᱭ ᱫᱚᱠᱟᱱ ᱢᱮᱱᱟᱜᱼᱟ, ᱠᱤᱪᱨᱤᱡ ᱫᱚᱠᱟᱱ ᱢᱮᱱᱟᱜᱼᱟ, ᱯᱷᱤᱨ ᱱᱟᱥᱛᱟ ᱫᱚᱠᱟᱱ ᱢᱮᱱᱟᱜᱼᱟ, ᱞᱟᱹᱰᱩ ᱢᱤᱴᱷᱟᱹᱭ ᱫᱚᱠᱟᱱ ᱢᱮᱱᱟᱜᱼᱟ, ᱢᱳᱵᱟᱭᱤᱞ ᱫᱚᱠᱟᱱ ᱢᱮᱱᱟᱜᱼᱟ, ᱭᱟᱱᱤ ᱞᱟᱜᱽᱵᱷᱟᱜᱽ ᱵᱩᱡᱷᱟᱹᱣ ᱯᱮ 20-25ᱴᱤ ᱫᱚᱠᱟᱱ ᱢᱮᱱᱟᱜᱼᱟ, ᱡᱚᱛᱚ ᱟᱞᱟᱜᱽ ᱟᱞᱟᱜᱽ ᱜᱮ ᱫᱚᱠᱟᱱ ᱢᱮᱱᱟᱜᱼᱟ, ᱴᱷᱤᱠ ᱜᱮᱭᱟ᱾ ᱛᱚ ᱠᱚ ᱡᱮᱭᱥᱮ ᱪᱷᱳᱴᱟ ᱢᱳᱴᱟ ᱡᱟᱦᱟᱱᱟᱜ ᱥᱟᱢᱟᱱ ᱠᱚ ᱦᱟᱛᱟᱣ ᱡᱟᱹᱨᱩᱲ ᱞᱮ ᱠᱟᱱᱟ, ᱛᱚ ᱡᱟᱹᱥᱛᱤ ᱚᱸᱰᱮ ᱵᱟᱡᱟᱨ ᱪᱟᱞᱟᱜ ᱫᱚ ᱤᱱᱟᱹᱜ ᱫᱚᱨᱠᱟᱨ ᱫᱚ ᱵᱟᱝ ᱫᱚᱨᱠᱟᱨ ᱞᱮ ᱠᱟᱱᱟ, ᱱᱚᱸᱰᱮ ᱜᱮ ᱥᱟᱢᱟᱱ ᱫᱚᱞᱮ ᱧᱟᱢ ᱫᱟᱲᱮᱭᱟᱜᱼᱟ, ᱴᱷᱤᱠ ᱜᱮᱭᱟ, ᱪᱚᱠ ᱨᱮᱜᱮ, ᱴᱷᱤᱠ ᱜᱮᱭᱟ᱾ ᱟᱜᱟᱨ ᱢᱤᱫ ᱵᱟᱨᱭᱟ ᱚᱱᱠᱟᱱ ᱥᱟᱢᱟᱱ ᱜᱮ ᱪᱚᱠ ᱨᱮ ᱵᱟᱝ ᱧᱟᱢᱚᱜ ᱠᱟᱱ ᱠᱷᱟᱡ, ᱛᱚᱵᱮ ᱜᱮ ᱵᱟᱡᱟᱨ ᱪᱟᱞᱟᱜ ᱫᱚᱨᱠᱟᱨᱟ᱾ ᱟᱨ ᱢᱚᱴᱟᱢᱩᱴᱤ ᱵᱟᱡᱟᱨ ᱟᱞᱮ ᱠᱷᱚᱡ ᱵᱟᱡᱟᱨ ᱨᱮᱱᱟᱜ ᱫᱩᱨᱤ ᱢᱮᱱᱟᱜᱼᱟ ᱢᱚᱴᱟᱢᱩᱴᱤ 12-13 ᱠᱤᱞᱳᱢᱤᱴᱟᱨ ᱫᱩᱨᱤ ᱢᱮᱱᱟᱜᱼᱟ᱾ ᱛᱚ ᱚᱱᱟ ᱤᱭᱟᱹᱛᱮ ᱩᱥᱟᱹᱨᱟᱛᱮ ᱵᱟᱡᱟᱨ ᱪᱟᱞᱟᱜ ᱫᱚ ᱵᱟᱞᱮ ᱢᱮᱱᱫᱟ᱾ ᱟᱜᱟᱨ ᱱᱚᱸᱰᱮ ᱥᱟᱢᱟᱱ ᱧᱟᱢᱚᱜ ᱠᱟᱱ ᱠᱷᱟᱱ ᱱᱚᱸᱰᱮ ᱜᱮᱞᱮ ᱦᱟᱛᱟᱣ ᱮᱫᱟ᱾ 1 ᱴᱟᱠᱟ ᱡᱟᱹᱥᱛᱤ ᱛᱮᱜᱮ ᱧᱟᱢᱚᱜᱼᱟ, ᱞᱮᱠᱤᱱ ᱪᱤᱠᱟᱹᱭᱟᱢ, ᱵᱟᱡᱟᱨ ᱪᱟᱞᱟᱜ ᱛᱚ, ᱵᱟᱡᱟᱨ ᱪᱟᱞᱟᱜ ᱨᱮᱦᱚᱸ ᱠᱷᱚᱨᱪᱟ ᱢᱮᱱᱟᱜᱼᱟ ᱛᱚ ᱵᱚᱭᱦᱟ ᱠᱚ᱾ ᱵᱟᱡᱟᱨᱮᱢ ᱪᱟᱞᱟᱜ ᱟᱢ, ᱟᱨ 10-12 ᱠᱤᱞᱳᱢᱤᱴᱟᱨ ᱭᱟ ᱢᱟᱱᱮ ᱪᱚᱞᱚ 10-12 ᱠᱤᱞᱳᱢᱤᱴᱟᱨ ᱟᱜᱟᱨ ᱫᱩᱨᱤ ᱢᱮᱱᱟᱜ ᱠᱷᱟᱡ, ᱛᱚ ᱡᱟᱹᱨᱩᱲ 20 ᱴᱟᱠᱟ ᱭᱟ 10 ᱴᱟᱠᱟ ᱜᱮ, ᱟᱜᱟᱨ 10 ᱴᱟᱠᱟ ᱪᱟᱞᱟᱜ ᱨᱮ 10 ᱴᱟᱠᱟ ᱦᱤᱡᱩᱜ ᱨᱮ, 20 ᱴᱟᱠᱟ ᱯᱷᱟᱞᱛᱩ ᱨᱮᱭᱟᱜ ᱠᱷᱚᱨᱪᱟ᱾ ᱟᱜᱟᱨ ᱱᱚᱸᱰᱮ 5 ᱴᱟᱠᱟ ᱡᱟᱹᱥᱛᱤ ᱜᱮᱢ ᱧᱟᱢ ᱠᱮᱫ ᱠᱷᱟᱡ, ᱛᱚ ᱚᱱᱟ ᱜᱮᱛᱚ ᱵᱟᱹᱲᱤᱡ ᱦᱚᱸ ᱵᱟᱝ᱾ ᱛᱚ ᱚᱱᱟᱛᱮ ᱵᱟᱡᱟᱨ ᱪᱟᱞᱟᱜ ᱨᱮᱱᱟᱜ ᱫᱚ ᱩᱥᱟᱹᱨᱟ ᱫᱚ ᱵᱟᱞᱮ ᱠᱩᱥᱤᱭᱟᱫᱟ᱾ ᱟᱨ ᱟᱜᱟᱨ ᱢᱤᱫ ᱵᱟᱨᱭᱟ ᱚᱱᱠᱟᱱ ᱥᱟᱢᱟᱱ ᱜᱮ ᱵᱟᱝ ᱧᱟᱢᱚᱜ ᱠᱟᱱ ᱠᱷᱟᱡ, ᱛᱚᱵᱮ ᱨᱮᱜᱮ ᱡᱚ ᱠᱤ ᱵᱟᱡᱟᱨ ᱪᱟᱞᱟᱜ ᱡᱟᱹᱨᱩᱲ ᱞᱮ ᱠᱟᱱᱟ, ᱴᱷᱤᱠ ᱜᱮᱭᱟ᱾ ᱟᱨ ᱠᱩᱪ ᱱᱚᱝᱠᱟ ᱢᱚᱛᱞᱚᱵ ᱫᱟᱬᱟ ᱵᱟᱲᱟᱭ ᱠᱟᱹᱱᱟᱹᱧ ᱨᱳᱰ ᱨᱮ, ᱴᱷᱤᱠ ᱜᱮᱭᱟ, ᱮᱠᱫᱚᱢ ᱱᱟᱣᱟ ᱨᱳᱰ ᱵᱮᱱᱟᱣ ᱠᱟᱱᱟ᱾ ᱞᱳᱠᱮᱥᱚᱱ ᱠᱩᱪ ᱱᱚᱜᱼᱚᱭ ᱱᱚᱝᱠᱟ ᱢᱮᱱᱟᱜᱼᱟ ᱱᱚᱛᱮᱱᱟᱜ, ᱡᱮ ᱱᱚᱝᱠᱟ ᱧᱮᱞᱚᱜ ᱠᱟᱱᱟ᱾ ᱟᱨ ᱛᱷᱚᱲᱟ ᱜᱟᱱ ᱱᱚᱜᱼᱚᱭ ᱮᱱᱛᱮ ᱦᱟᱱᱮ ᱡᱮ ᱧᱮᱞᱚᱜ ᱠᱟᱱᱟ ᱯᱩᱸᱰ ᱜᱮ ᱛᱟᱭᱱᱚᱢ ᱥᱮᱫ, ᱚᱱᱟ ᱫᱚ ᱢᱤᱫᱴᱮᱡ ᱥᱠᱩᱞ ᱠᱟᱱᱟ, ᱜᱤᱫᱽᱨᱟᱹᱣᱟᱜ ᱥᱠᱩᱞ, 1 ᱴᱩ 8 ᱫᱷᱟᱹᱵᱤᱡ, ᱭᱟᱱᱤ ᱢᱤᱫ ᱠᱞᱟᱥ ᱠᱷᱚᱡ ᱟᱴᱢᱟ ᱠᱞᱟᱥ ᱫᱷᱟᱹᱵᱤᱡ ᱜᱤᱫᱽᱨᱟᱹ ᱚᱸᱰᱮ ᱠᱚ ᱯᱟᱲᱦᱟᱜ ᱠᱟᱱᱟ᱾ ᱟᱨ ᱠᱟᱯᱷᱤ ᱵᱟᱲᱤᱭᱟ ᱜᱮ ᱢᱚᱴᱟᱢᱩᱴᱤ 500-600 ᱜᱤᱫᱽᱨᱟᱹ ᱠᱚ ᱦᱤᱡᱩᱜ ᱠᱟᱱᱟ ᱠᱚ᱾ ᱟᱨ ᱢᱟᱥᱴᱟᱨ ᱠᱚ ᱦᱚᱸ ᱵᱟᱲᱤᱭᱟ ᱜᱮ ᱢᱮᱱᱟᱜ ᱠᱚᱣᱟ, ᱛᱚᱵᱮ ᱨᱮᱜᱮ ᱤᱱᱟᱹᱜ ᱜᱤᱫᱽᱨᱟᱹ ᱠᱚ ᱡᱟᱨᱣᱟᱜ ᱠᱟᱱᱟ ᱠᱚ, ᱤᱱᱟᱹᱜ ᱜᱤᱫᱽᱨᱟᱹ ᱠᱚ ᱦᱤᱡᱩᱜ ᱠᱟᱱᱟ ᱠᱚ᱾ ᱭᱟᱱᱤ ᱯᱨᱟᱭᱵᱷᱮᱴ ᱥᱠᱩᱞ ᱠᱟᱱᱟ, ᱠᱳᱭ ᱢᱚᱛᱞᱚᱵ ᱥᱚᱨᱠᱟᱨᱤ ᱥᱠᱩᱞ ᱫᱚ ᱵᱟᱝ ᱠᱟᱱᱟ, ᱯᱨᱟᱭᱵᱷᱮᱴ ᱥᱠᱩᱞ ᱠᱟᱱᱟ, ᱴᱷᱤᱠ ᱜᱮᱭᱟ᱾ ᱛᱚ ᱠᱩᱪ ᱱᱚᱜᱼᱚᱭ ᱱᱚᱝᱠᱟ ᱞᱳᱠᱮᱥᱚᱱ ᱩᱫᱩᱜ ᱟᱯᱮᱭᱟ, ᱱᱚᱜᱼᱚᱭ ᱱᱚᱝᱠᱟ ᱩᱫᱩᱜ ᱟᱯᱮ ᱠᱟᱹᱱᱟᱹᱧ ᱞᱳᱠᱮᱥᱚᱱ, ᱟᱨ ᱨᱳᱰ ᱨᱮᱧ ᱫᱟᱬᱟ ᱵᱟᱲᱟᱭ ᱠᱟᱹᱱᱟᱹᱧ ᱟᱭᱢᱟ ᱫᱤᱱ ᱵᱟᱫᱽ ᱱᱚᱛᱮ ᱦᱮᱡ ᱠᱟᱱ ᱠᱷᱟᱡ᱾ ᱛᱚ ᱱᱚᱜᱼᱚᱭ ᱱᱚᱛᱮ ᱦᱚᱸ ᱧᱮᱞ ᱛᱟᱵᱚᱱ ᱯᱮ, ᱫᱟᱨᱮ ᱠᱚ ᱢᱮᱱᱟᱜᱼᱟ, ᱪᱮᱫᱟᱜ ᱠᱤ ᱛᱷᱚᱲᱟ ᱵᱤᱞᱟᱹᱱ ᱫᱤᱥᱚᱢ ᱨᱮᱱ ᱠᱚᱲᱟ ᱠᱟᱹᱱᱟᱹᱧ, ᱴᱷᱤᱠ ᱜᱮᱭᱟ᱾ ᱟᱞᱮ ᱥᱮᱫ ᱫᱚ ᱵᱩᱨᱩ ᱠᱚᱫᱚ ᱮᱠᱫᱚᱢ ᱜᱮ ᱵᱟᱹᱱᱩᱜᱼᱟ, ᱴᱷᱤᱠ ᱜᱮᱭᱟ, ᱮᱠᱫᱚᱢ ᱵᱤᱞᱟᱹᱱ ᱫᱤᱥᱚᱢ ᱠᱟᱱᱟ, ᱠᱷᱮᱛᱤ ᱵᱟᱲᱤ ᱫᱤᱥᱚᱢ ᱠᱟᱱᱟ, ᱴᱷᱤᱠ ᱜᱮᱭᱟ᱾ ᱠᱷᱮᱛ ᱠᱚ ᱢᱮᱱᱟᱜ ᱛᱟᱞᱮᱭᱟ, ᱧᱮᱞ ᱯᱮ, ᱠᱷᱮᱛᱤ ᱵᱟᱲᱤ ᱫᱤᱥᱚᱢ ᱠᱟᱱᱟ᱾ ᱟᱨ ᱵᱩᱨᱩ ᱠᱷᱚᱡ ᱫᱚ ᱟᱞᱮ ᱫᱚ, ᱡᱚᱠᱷᱚᱱ ᱵᱩᱨᱩ ᱫᱤᱥᱚᱢ ᱠᱷᱚᱡ ᱫᱚ ᱮᱠᱫᱚᱢ ᱟᱞᱮ ᱫᱚ ᱢᱚᱛᱞᱚᱵ ᱰᱷᱮᱨ ᱰᱷᱮᱨ ᱯᱷᱟᱨᱟᱠ ᱨᱮ ᱢᱮᱱᱟᱜ ᱞᱮᱭᱟ᱾ ᱟᱞᱮ ᱥᱮᱫ ᱫᱚ ᱱᱟᱥᱮᱭᱟᱜ ᱦᱚᱸ ᱵᱩᱨᱩ ᱫᱚ ᱵᱟᱹᱱᱩᱜᱼᱟ, ᱮᱠᱫᱚᱢ ᱵᱤᱞᱟᱹᱱ ᱫᱤᱥᱚᱢ ᱨᱮᱱᱟᱜ ᱤᱧ ᱞᱟᱹᱭ ᱟᱯᱮ ᱠᱟᱱᱟ, ᱵᱤᱞᱟᱹᱱ ᱮᱠᱫᱚᱢ ᱠᱷᱟᱹᱞᱤ ᱠᱷᱮᱛ ᱵᱟᱲᱜᱮ ᱠᱚ ᱢᱮᱱᱟᱜᱼᱟ, ᱪᱟᱥᱟᱵᱟᱥᱟ ᱦᱩᱭᱩᱜ ᱠᱟᱱ ᱛᱟᱞᱮᱭᱟ᱾ ᱟᱨ ᱪᱮᱫ ᱠᱚ ᱢᱮᱱᱟ, ᱫᱟᱨᱮ ᱠᱚ ᱧᱮᱞ ᱯᱮ, ᱫᱟᱨᱮ ᱠᱚ ᱢᱮᱱᱟᱜᱼᱟ᱾ ᱱᱚᱝᱠᱟ ᱵᱚᱞᱮ ᱮᱠᱫᱚᱢ ᱟᱞᱮ ᱥᱮᱫ ᱫᱚ ᱥᱟᱯᱷᱟ ᱥᱟᱹᱯᱷᱤ, ᱠᱳᱭ ᱜᱟᱡᱟᱲ ᱜᱮ ᱵᱟᱢ ᱧᱟᱢᱟ, ᱴᱷᱤᱠ ᱜᱮᱭᱟ᱾ ᱚᱱᱠᱟᱱ ᱡᱟᱭᱜᱟ, ᱢᱚᱛᱞᱚᱵ ᱚᱱᱠᱟᱱ ᱡᱟᱭᱜᱟ ᱨᱮ ᱢᱤᱱᱟᱹᱧᱟ, ᱚᱱᱠᱟᱱ ᱡᱟᱭᱜᱟ ᱨᱮ ᱟᱞᱮ ᱚᱲᱟᱜ ᱫᱚ ᱯᱟᱲᱟᱜ ᱠᱟᱱᱟ᱾ ᱟᱜᱟᱨ ᱯᱮ ᱜᱮᱥ ᱫᱟᱲᱮᱭᱟᱜ ᱠᱟᱱ ᱠᱷᱟᱡ ᱫᱚ ᱠᱚᱢᱮᱱᱴ ᱨᱮ ᱞᱟᱹᱭ ᱛᱟᱵᱚᱱ ᱯᱮ, ᱤᱧ ᱚᱠᱟ ᱡᱟᱭᱜᱟ ᱠᱷᱚᱱ ᱢᱤᱱᱟᱹᱧᱟ, ᱴᱷᱤᱠ ᱜᱮᱭᱟ᱾ ᱛᱚ ᱱᱚᱛᱮᱧ ᱦᱮᱡ ᱠᱟᱱ ᱛᱟᱦᱮᱸ ᱫᱟᱹᱫᱟᱹᱲ, ᱛᱚ ᱢᱤᱫᱴᱮᱡ ᱱᱩᱭ ᱵᱚᱭᱦᱟ ᱠᱚᱲᱟᱧ ᱧᱟᱢ ᱠᱮᱫᱮᱭᱟ, ᱴᱷᱤᱠ ᱜᱮᱭᱟ᱾ ᱢᱤᱫᱴᱮᱡ ᱵᱚᱭᱦᱟ ᱠᱚᱲᱟᱧ ᱧᱟᱢ ᱠᱮᱫᱮᱭᱟ ᱱᱩᱭ ᱱᱚᱛᱮ ᱨᱮ᱾ ᱱᱩᱭ ᱦᱚᱸ ᱯᱟᱥᱮᱡ ᱱᱚᱛᱮ ᱜᱮ ᱫᱟᱬᱟ ᱵᱟᱲᱟᱭ ᱦᱮᱡ ᱠᱟᱱᱟᱭ ᱟᱭᱢᱟ ᱫᱤᱱ ᱵᱟᱫ, ᱴᱷᱤᱠ ᱜᱮᱭᱟ᱾ ᱟᱫᱚ ᱚᱠᱟ ᱨᱮᱱ ᱠᱟᱱᱟ, ᱠᱩᱞᱤᱭᱮᱫᱮ ᱠᱟᱹᱱᱟᱹᱧ ᱚᱠᱟ ᱨᱮᱱ ᱠᱟᱱᱟᱭ᱾ ᱛᱚ ᱟᱡ ᱜᱮ ᱞᱟᱹᱭ ᱵᱚᱱᱟ ᱚᱠᱟ ᱨᱮᱱ ᱠᱟᱱᱟᱭ᱾ ᱛᱷᱚᱲᱟ ᱜᱟᱱ ᱞᱟᱹᱭ ᱛᱟᱞᱟᱝ ᱢᱮᱥᱮ, ᱚᱠᱟ ᱨᱮᱱ ᱠᱟᱱᱟᱢ ᱵᱚᱭᱦᱟ? ᱤᱧ ᱫᱚ ᱵᱤᱥᱱᱩᱯᱩᱨ ᱨᱮᱱ ᱠᱟᱱ ᱛᱟᱵᱚᱱᱟ ᱵᱚᱭᱦᱟ᱾ ᱵᱤᱥᱱᱩᱯᱩᱨ ᱨᱮᱱ ᱠᱟᱱᱟᱭ᱾ ᱛᱚ ᱱᱩᱭ ᱟᱭᱢᱟ ᱫᱤᱱ, ᱢᱚᱛᱞᱚᱵ ᱪᱮᱫ ᱠᱚ ᱢᱮᱱᱟ, ᱟᱢ ᱦᱚᱸ ᱱᱚᱛᱮᱢ ᱦᱮᱡ ᱵᱟᱲᱟᱜ ᱠᱟᱱ ᱛᱟᱦᱮᱸ ᱜᱮᱭᱟ ᱥᱮ? ᱵᱟᱝ, ᱟᱭᱢᱟ ᱫᱤᱱ ᱠᱮ ᱵᱟᱫ ᱤᱧ ᱦᱮᱡ ᱟᱭᱢᱟ ᱫᱤᱱ ᱠᱮ ᱵᱟᱫ ᱦᱮᱡ ᱠᱟᱱᱟ᱾ ᱤᱧ ᱦᱚᱸᱧ ᱢᱟᱨᱮ ᱦᱤᱨᱳ ᱠᱟᱱ ᱜᱮᱭᱟ, ᱮᱭᱥᱮ ᱵᱟᱝ᱾ ᱦᱮᱸ, ᱱᱩᱭ ᱦᱚᱸ ᱢᱟᱨᱮ ᱦᱤᱨᱳ ᱠᱟᱱ ᱜᱮᱭᱟᱭ, ᱴᱷᱤᱠ ᱜᱮᱭᱟ᱾ ᱟᱭᱢᱟ ᱫᱤᱱ ᱵᱟᱫ ᱱᱩᱭ ᱦᱚᱸ ᱦᱮᱡ ᱠᱟᱱᱟᱭ᱾ ᱛᱚ ᱡᱮᱞᱮᱠᱟ ᱤᱧ ᱞᱟᱹᱭᱟᱫ ᱯᱮ, ᱟᱭᱢᱟ ᱫᱤᱱ ᱵᱟᱫ ᱤᱧ ᱦᱮᱡ ᱮᱱᱟ, ᱚᱱᱠᱟ ᱜᱮ ᱱᱩᱭ ᱟᱭᱢᱟ ᱫᱤᱱ ᱵᱟᱫ ᱦᱮᱡ ᱠᱟᱱᱟ, ᱴᱷᱤᱠ ᱜᱮᱭᱟ᱾ ᱛᱚ ᱮᱭᱥᱮ ᱧᱮᱞ ᱫᱚ ᱤᱱᱟᱹ ᱴᱷᱤᱠᱟᱹᱱ ᱫᱚ ᱵᱟᱹᱧ ᱧᱮᱞ ᱴᱷᱤᱠ ᱠᱟᱱᱟ, ᱞᱳᱠᱟᱞ ᱨᱮᱱ ᱠᱟᱱ ᱜᱮᱭᱟᱭ, ᱚᱠᱚᱭ ᱢᱚᱛᱞᱚᱵ ᱡᱚ ᱟᱞᱮ ᱟᱹᱛᱩ ᱠᱟᱱᱟ ᱟᱨ ᱡᱚ ᱱᱩᱠᱩ ᱟᱹᱛᱩ ᱠᱟᱱᱟ, ᱴᱷᱤᱠ ᱜᱮᱭᱟ, ᱥᱩᱨ ᱜᱮ ᱯᱟᱲᱟᱜ ᱠᱟᱱᱟ, ᱢᱚᱴᱟᱢᱩᱴᱤ ᱵᱷᱟᱹᱭ 2-2.5 ᱠᱤᱞᱳᱢᱤᱴᱟᱨ ᱯᱷᱟᱨᱟᱠ ᱯᱟᱲᱟᱜ ᱠᱟᱱᱟ, ᱭᱟ 3 ᱠᱤᱞᱳᱢᱤᱴᱟᱨ ᱜᱟᱱ ᱫᱚ ᱠᱟᱢ ᱡᱟᱹᱥᱛᱤ ᱡᱤᱞᱤᱧ ᱫᱚ, ᱞᱮᱠᱤᱱ ᱢᱚᱛᱞᱚᱵ ᱧᱮᱞ ᱫᱚ ᱤᱱᱟᱹᱜ ᱴᱷᱤᱠᱟᱹᱱ ᱫᱚ ᱵᱟᱹᱧ ᱧᱮᱞ ᱴᱷᱤᱠ ᱠᱟᱱᱟᱧ, ᱟᱹᱱᱟᱹᱲᱤ ᱜᱤᱧ ᱧᱮᱞᱮ ᱠᱟᱱᱟ, ᱞᱮᱠᱤᱱ ᱦᱚᱲ ᱢᱚᱛᱞᱚᱵ ᱢᱮᱱ ᱠᱮ ᱧᱮᱞ ᱨᱮᱜᱮᱧ ᱧᱮᱞ ᱴᱷᱤᱠ ᱠᱮᱫᱮᱭᱟ, ᱩᱱᱤ ᱫᱚ ᱦᱚᱲ ᱠᱟᱱᱟᱭ, ᱛᱚ ᱦᱚᱲ ᱠᱟᱱ ᱠᱷᱟᱱᱮ ᱟᱯᱱᱟᱨ ᱵᱚᱭᱦᱟ ᱞᱮᱠᱟ ᱜᱮ ᱠᱟᱱᱟᱭ, ᱟᱯᱱᱟᱨ ᱫᱟᱫᱟ ᱞᱮᱠᱟ ᱜᱮ ᱠᱟᱱᱟᱭ, ᱴᱷᱤᱠ ᱜᱮᱭᱟ᱾ ᱛᱚ ᱱᱩᱭ ᱦᱚᱸ ᱱᱚᱛᱮ ᱛᱮᱦᱮᱧ ᱤᱧ ᱧᱟᱢ ᱠᱮᱫᱮᱭᱟ, ᱫᱟᱬᱟ ᱵᱟᱲᱟᱭ ᱦᱮᱡ ᱠᱟᱱᱟᱭ, ᱛᱚ ᱟᱹᱰᱤ ᱵᱟᱲᱦᱤᱭᱟᱹ ᱨᱮᱱᱟᱜ ᱠᱟᱛᱷᱟ᱾ ᱟᱨ ᱪᱮᱫ ᱠᱚᱢ ᱠᱟᱹᱢᱤ ᱵᱟᱲᱟᱭᱮᱫ ᱛᱟᱞᱟᱝᱟ ᱛᱚᱵᱮ ᱱᱮᱛᱟᱨ ᱫᱚ? ᱪᱮᱫ ᱚᱱᱟ ᱵᱟᱦᱨᱮ ᱦᱤᱨᱳ ᱠᱟᱱᱟ ᱞᱟᱝ᱾ ᱵᱟᱦᱨᱮ ᱦᱤᱨᱳ ᱠᱟᱱᱟᱭ ᱱᱩᱭ ᱫᱚ᱾ ᱵᱟᱦᱨᱮ ᱦᱤᱨᱳ ᱠᱟᱱᱟᱭ ᱱᱩᱭ ᱫᱚ᱾ ᱢᱚᱛᱞᱚᱵ ᱫᱤᱞᱞᱤ ᱯᱟᱧᱡᱟᱵᱽ ᱱᱩᱭ ᱫᱚ ᱪᱟᱞᱟᱜ ᱟᱭ, ᱢᱟᱹᱱᱤᱭᱮ ᱡᱷᱟᱲᱟᱣᱟ ᱟᱨᱮ ᱦᱤᱡᱩᱜ ᱟᱭ, ᱚᱱᱠᱟᱱ ᱦᱤᱨᱳ ᱠᱟᱱᱟᱭ, ᱴᱷᱤᱠ ᱜᱮᱭᱟ᱾ ᱛᱚ ᱟᱹᱰᱤ ᱠᱩᱥᱤᱧ ᱟᱹᱭᱠᱟᱹᱣ ᱠᱮᱫᱟ ᱱᱩᱭ ᱛᱩᱞᱩᱡ ᱧᱟᱯᱟᱢ ᱠᱟᱛᱮ, ᱴᱷᱤᱠ ᱜᱮᱭᱟ᱾ ᱟᱭᱢᱟ ᱫᱤᱱ ᱢᱚᱛᱞᱚᱵ ᱵᱟᱫ ᱱᱚᱛᱮᱧ ᱦᱮᱡ ᱠᱟᱱᱟ, ᱛᱚ ᱠᱚᱢ ᱥᱮ ᱠᱚᱢ ᱪᱚᱞᱚ ᱢᱤᱫᱴᱮᱡ ᱵᱚᱭᱦᱟ ᱥᱟᱞᱟᱜ ᱛᱷᱚᱲᱤᱧ ᱧᱟᱯᱟᱢ ᱱᱟ᱾ ᱛᱚ ᱟᱹᱰᱤ ᱠᱩᱥᱤᱧ ᱟᱹᱭᱠᱟᱹᱣ ᱠᱮᱫᱟ ᱱᱩᱭ ᱥᱟᱞᱟᱜ ᱧᱟᱯᱟᱢ ᱠᱟᱛᱮ᱾ ᱟᱨ ᱡᱚᱛᱚ ᱟᱯᱮ ᱱᱚᱛᱮᱱᱟᱜ ᱞᱳᱠᱮᱥᱚᱱ ᱤᱧ ᱩᱫᱩᱜ ᱟᱯᱮᱭᱟ, ᱭᱟᱱᱤ ᱪᱮᱫ ᱠᱚ ᱢᱮᱱᱟᱜᱼᱟ ᱱᱚᱣᱟ ᱠᱚᱨᱮ᱾ ᱦᱟᱱᱮ ᱱᱚᱛᱮ ᱨᱮ ᱱᱟᱣᱟ ᱜᱮ ᱚᱲᱟᱜ ᱠᱚ ᱵᱮᱱᱟᱣ ᱠᱟᱫᱟ, ᱱᱟᱣᱟ ᱜᱮ ᱨᱳᱰ ᱵᱮᱱᱟᱣ ᱠᱟᱱᱟ, ᱱᱟᱣᱟ ᱜᱮ ᱨᱳᱰ ᱠᱚ ᱵᱮᱱᱟᱣ ᱠᱟᱫᱟ ᱠᱚ᱾ ᱟᱨ ᱱᱚᱛᱮ ᱪᱮᱫ ᱞᱮᱠᱟ ᱧᱮᱞᱚᱜ ᱠᱟᱱᱟ, ᱡᱚᱛᱚ ᱞᱳᱠᱮᱥᱚᱱ ᱤᱧ ᱩᱫᱩᱜ ᱯᱮᱭᱟ, ᱱᱟᱡᱟᱨᱟ ᱱᱚᱛᱮᱱᱟᱜ ᱡᱚᱛᱚᱧ ᱩᱫᱩᱜ ᱟᱯᱮᱭᱟ᱾ ᱛᱚ ᱱᱤᱛ ᱫᱚ ᱥᱚᱢᱚᱭ ᱦᱩᱭᱩᱜ ᱠᱟᱱ ᱛᱤᱧᱟᱹ ᱠᱟᱹᱢᱤ ᱪᱟᱞᱟᱜ ᱨᱮᱭᱟᱜ, ᱴᱷᱤᱠ ᱜᱮᱭᱟ᱾ ᱛᱚ ᱠᱟᱹᱢᱤᱧ ᱪᱟᱞᱟᱜᱼᱟ ᱱᱤᱛ ᱫᱚ᱾ ᱛᱚ ᱜᱟᱛᱮ ᱠᱚ, ᱛᱮᱦᱮᱧᱟᱜ ᱵᱞᱚᱜ ᱨᱮᱫᱚ ᱱᱤᱱᱟᱹᱜ ᱜᱤᱧ ᱧᱮᱞ ᱦᱚᱪᱚᱭᱮᱫ ᱯᱮᱭᱟ, ᱴᱷᱤᱠ ᱜᱮᱭᱟ? ᱧᱟᱯᱟᱢ ᱟᱵᱚᱱ ᱱᱮᱠᱥᱴ ᱵᱞᱚᱜ ᱨᱮ᱾ ᱟᱨ ᱤᱧᱟᱹᱜ ᱡᱚ ᱢᱚᱛᱞᱚᱵ ᱰᱮᱞᱤ ᱞᱟᱭᱤᱯᱷ ᱠᱟᱱ ᱛᱤᱧᱟᱹ, ᱤᱧᱟᱹᱜ ᱵᱷᱤᱰᱤᱭᱳ ᱨᱮᱫᱚ ᱱᱚᱣᱟ ᱰᱮᱞᱤ ᱞᱟᱭᱤᱯᱷ ᱨᱮᱱᱟᱜ ᱵᱷᱤᱰᱤᱭᱳ ᱦᱤᱡᱩᱜᱼᱟ᱾ ᱪᱮᱫ ᱠᱚ ᱢᱚᱛᱞᱚᱵ ᱰᱮᱞᱤ ᱞᱟᱭᱤᱯᱷ ᱨᱮ ᱪᱮᱫ ᱠᱚ ᱪᱤᱠᱟ ᱦᱩᱭᱩᱜ ᱠᱟᱱᱟ, ᱚᱱᱟ ᱠᱚ ᱵᱷᱤᱰᱤᱭᱳᱧ ᱩᱫᱩᱜ ᱯᱮᱭᱟ᱾ ᱟᱨ ᱥᱮ ᱚᱠᱟ ᱠᱚᱨᱮ, ᱢᱚᱛᱞᱚᱵ ᱟᱜᱟᱨ ᱡᱟᱦᱟᱸ ᱛᱤᱧ ᱪᱟᱞᱟᱣ ᱠᱟᱱ ᱠᱷᱟᱱᱤᱧ, ᱚᱸᱰᱮᱱᱟᱜ ᱞᱳᱠᱮᱥᱚᱱ ᱤᱧ ᱩᱫᱩᱜ ᱯᱮᱭᱟ᱾ ᱛᱚ ᱰᱮᱞᱤ ᱞᱟᱭᱤᱯᱷ ᱨᱮᱱᱟᱜ ᱵᱷᱤᱰᱤᱭᱳ ᱦᱩᱭᱩᱜ ᱠᱟᱱᱟ᱾ ᱛᱚ ᱟᱜᱟᱨ ᱵᱷᱤᱰᱤᱭᱳ ᱢᱚᱡᱽ ᱯᱮ ᱧᱮᱞᱮᱫ ᱠᱟᱱ ᱠᱷᱟᱡ, ᱴᱷᱤᱠ ᱜᱮᱭᱟ, ᱢᱚᱡᱽ ᱯᱮ ᱧᱮᱞ ᱠᱮᱫ ᱠᱷᱟᱡ ᱞᱟᱭᱤᱠ ᱯᱮ, ᱥᱮᱭᱟᱨ ᱯᱮ, ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ᱾ ᱟᱨ ᱟᱜᱟᱨ ᱪᱮᱱᱮᱞ ᱨᱮᱯᱮ ᱱᱟᱣᱟ ᱠᱷᱟᱡ ᱛᱚ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱦᱚᱸ ᱫᱟᱵᱟᱣ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾